ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱡ ᱠᱷᱚᱡ ᱱᱚᱣᱟ ᱵᱷᱤᱰᱤᱭᱳ ᱨᱮ ᱟᱹᱰᱤ ᱨᱟᱹᱥᱠᱟᱹ ᱟᱨ ᱟᱹᱰᱤ ᱢᱟᱱᱚᱛ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱥᱟᱹᱨᱤᱜᱮ ᱛᱤᱦᱤᱧ ᱤᱥᱥᱚᱨ ᱵᱟᱵᱟ ᱫᱚ ᱢᱤᱫᱴᱮᱡ ᱢᱟᱨᱟᱝ ᱟᱹᱛ ᱟᱨ ᱚᱠᱛᱮ ᱟᱵᱚᱭ ᱮᱢ ᱠᱟᱜ ᱵᱚᱱᱟ, ᱟᱨ ᱟᱭᱟᱜ ᱫᱟᱭᱟ, ᱟᱭᱟᱜ ᱫᱩᱞᱟᱹᱲ ᱛᱤᱦᱤᱧ ᱟᱵᱚᱣᱟᱜ ᱡᱤᱭᱚᱱ ᱨᱮ ᱥᱚᱫᱚᱨ ᱫᱟ᱾ ᱟᱫᱚ ᱚᱱᱟ ᱫᱚ ᱛᱤᱦᱤᱧ ᱩᱱᱤᱭᱟᱜ ᱠᱟᱛᱷᱟ ᱥᱮᱫ ᱞᱮᱠᱟᱛᱮ ᱱᱚᱣᱟ ᱫᱷᱟᱹᱨᱛᱤ ᱵᱚᱱ ᱛᱟᱲᱟᱢ ᱞᱮᱠᱷᱟᱡ ᱟᱵᱚ ᱵᱚᱱ ᱵᱟᱰᱟᱭ ᱫᱟᱲᱮᱭᱟᱜᱼᱟ ᱩᱱᱤ ᱤᱥᱥᱚᱨ ᱫᱚᱭ ᱚᱠᱚᱭ ᱠᱟᱱᱟ ᱟᱨ ᱩᱱᱤ ᱫᱚ ᱟᱵᱚ ᱞᱟᱹᱜᱤᱫ ᱛᱮ ᱛᱤᱱᱟᱹᱜ ᱮ ᱫᱟᱭᱟᱜ ᱠᱟᱱᱟ ᱥᱮ ᱟᱵᱚ ᱞᱟᱹᱜᱤᱫ ᱛᱮ ᱛᱤᱱᱟᱹᱜ ᱮ ᱫᱟᱸᱫᱚᱜ ᱠᱟᱱᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢᱟᱜ ᱢᱩᱥᱠᱤᱞ ᱠᱚᱨᱮ ᱵᱚᱱ ᱯᱟᱲᱟᱜ ᱠᱟᱱᱟ, ᱟᱭᱢᱟ ᱨᱚᱠᱚᱢᱟᱜ ᱛᱟᱠᱞᱤᱯ ᱦᱮᱡ ᱯᱟᱲᱟᱣ ᱟᱵᱚᱱ ᱠᱟᱱᱟ, ᱟᱵᱚᱣᱟᱜ ᱡᱤᱭᱚᱱ ᱨᱮ ᱟᱭᱢᱟ ᱨᱚᱠᱚᱢᱟᱜ ᱟᱠᱚᱴᱟᱜ ᱠᱚ ᱦᱮᱡ ᱯᱟᱲᱟᱜ ᱠᱟᱱᱟ, ᱟᱨ ᱚᱱᱟ ᱠᱷᱚᱡ ᱨᱟᱠᱟᱵᱚᱜ ᱞᱟᱹᱜᱤᱫ ᱟᱹᱰᱤ ᱟᱸᱴ ᱵᱚᱱ ᱠᱩᱨᱩᱢᱩᱴᱩᱭᱮᱫᱟ, ᱟᱹᱰᱤ ᱟᱸᱴ ᱵᱚᱱ ᱦᱩᱫᱤᱥ ᱫᱟ᱾ ᱩᱱ ᱡᱚᱠᱷᱮᱡ ᱡᱩᱫᱤ ᱵᱟᱵᱚᱱ ᱨᱟᱠᱟᱵ ᱫᱟᱲᱮᱭᱟᱜ ᱠᱟᱱ ᱠᱷᱟᱡ ᱥᱮ ᱚᱱᱟ ᱢᱩᱥᱠᱤᱞ ᱵᱟᱝ ᱪᱟᱵᱟᱜ ᱠᱟᱱ ᱠᱷᱟᱡ, ᱟᱹᱰᱤ ᱵᱚᱱ ᱪᱤᱱᱛᱟᱹ ᱜᱚᱫᱚᱜ ᱠᱟᱱᱟ᱾ ᱟᱫᱚ ᱛᱮᱦᱮᱧ ᱟᱹᱰᱤ ᱟᱥ ᱟᱨ ᱵᱷᱚᱨᱥᱟ ᱠᱟᱛᱮ, ᱡᱩᱫᱤ ᱯᱟᱹᱛᱭᱟᱹᱣ ᱠᱟᱛᱮ ᱤᱥᱥᱚᱨᱟᱜ ᱠᱟᱛᱷᱟ ᱨᱮ, ᱟᱢᱟᱜ ᱡᱤᱭᱚᱱ ᱨᱮ ᱤᱥᱥᱚᱨᱟᱜ ᱠᱟᱛᱷᱟ ᱨᱮ ᱵᱤᱥᱣᱟᱹᱥ ᱟᱨ ᱯᱟᱹᱛᱭᱟᱹᱣ ᱢᱮᱱᱟᱜ ᱛᱟᱢ ᱠᱷᱟᱡ, ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ᱾ ᱤᱥᱥᱚᱨᱟᱜ ᱠᱟᱛᱷᱟ ᱧᱮᱞ ᱠᱟᱛᱮ ᱟᱢᱟᱜ ᱢᱚᱱ ᱨᱮ ᱢᱤᱫᱴᱮᱡ ᱱᱟᱣᱟ ᱦᱩᱫᱤᱥ ᱦᱮᱡ ᱢᱟ, ᱢᱤᱫᱴᱮᱡ ᱱᱟᱣᱟ ᱯᱟᱹᱛᱭᱟᱹᱣ ᱦᱮᱡ ᱢᱟ, ᱟᱨ ᱚᱱᱟ ᱫᱚ ᱟᱢᱟᱜ ᱡᱤᱭᱚᱱ ᱞᱟᱹᱜᱤᱫ ᱢᱤᱫᱴᱮᱡ ᱜᱚᱲᱚ ᱥᱟᱹᱵᱤᱛᱚᱜᱼᱟ ᱟᱨ ᱟᱢᱮ ᱚᱣᱟᱨ ᱨᱟᱠᱟᱵ ᱢᱮᱭᱟ᱾ ᱪᱮᱫᱟᱜ ᱛᱮ ᱤᱥᱥᱚᱨᱟᱜ ᱠᱟᱛᱷᱟ ᱨᱮ ᱫᱟᱲᱮ ᱢᱮᱱᱟᱜᱼᱟ᱾ ᱤᱥᱥᱚᱨ ᱫᱚ ᱚᱱᱟ ᱠᱟᱛᱷᱟ ᱥᱮᱫ ᱞᱮᱠᱟᱛᱮ ᱡᱟᱣ ᱜᱷᱟᱹᱲᱤᱡ ᱟᱢᱮ ᱧᱮᱞᱮᱫ ᱢᱮ ᱠᱟᱱᱟ ᱟᱨ ᱟᱢᱮ ᱚᱣᱟᱨᱮᱫ ᱢᱮ ᱠᱟᱱᱟ, ᱟᱨ ᱩᱱᱤᱭᱟᱜ ᱫᱟᱭᱟ ᱫᱚ ᱟᱢᱟᱜ ᱡᱤᱭᱚᱱ ᱨᱮ ᱥᱚᱫᱚᱨᱚᱜᱼᱟ᱾ ᱞᱟᱹᱭ ᱠᱤᱭᱟᱹᱧ, ᱱᱚᱣᱟ ᱵᱷᱤᱰᱤᱭᱳ ᱫᱚ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ᱾ ᱧᱮᱞ ᱢᱮ, ᱤᱥᱥᱚᱨᱟᱜ ᱠᱟᱛᱷᱟ ᱟᱢ ᱞᱟᱹᱜᱤᱫ ᱟᱹᱰᱤ ᱢᱚᱡᱟᱜ ᱥᱟᱹᱵᱤᱛᱚᱜᱼᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱯᱟᱹᱦᱤᱞ ᱫᱚᱢᱮᱢ ᱧᱮᱞ ᱫᱟ, ᱛᱚᱵᱮ ᱟᱢ ᱴᱷᱮᱱ ᱱᱮᱦᱚᱨ ᱢᱮᱱᱟᱜᱼᱟ, ᱢᱟ ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ, ᱟᱨ ᱚᱱᱠᱟ ᱞᱮᱠᱟᱛᱮ ᱢᱤᱫ ᱮᱴᱟᱜ ᱵᱚᱭᱦᱟ ᱢᱤᱥᱨᱟ ᱠᱚᱦᱚᱸ ᱵᱟᱰᱟᱭ ᱦᱚᱪᱚ ᱠᱚᱢ, ᱡᱮᱢᱚᱱ ᱩᱱᱠᱩ ᱠᱚ ᱵᱟᱰᱟᱭ ᱫᱟᱲᱮᱭᱟᱜ ᱤᱥᱥᱚᱨᱟᱜ ᱠᱟᱛᱷᱟ ᱨᱮ ᱫᱩᱞᱟᱹᱲ, ᱢᱟᱱᱚᱛ, ᱟᱨ ᱪᱮᱫ ᱞᱮᱠᱟ ᱩᱱᱤᱭᱟᱜ ᱠᱟᱛᱷᱟ ᱵᱚᱱ ᱯᱟᱥᱱᱟᱣ ᱠᱮᱭᱟ ᱟᱨ ᱩᱱᱤᱭᱟᱜ ᱫᱩᱞᱟᱹᱲ ᱫᱚ ᱟᱵᱚᱣᱟᱜ ᱡᱤᱭᱚᱱ ᱞᱟᱹᱜᱤᱫ ᱪᱮᱫ ᱞᱮᱠᱟ ᱢᱮᱱᱟᱜᱼᱟ, ᱛᱤᱱᱟᱹᱜ ᱢᱮᱱᱟᱜᱼᱟ, ᱪᱮᱫ ᱞᱮᱠᱟ ᱚᱣᱟᱨ ᱥᱟᱱᱟᱭᱮᱫᱮ ᱠᱟᱱᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ᱾ ᱚᱱᱟ ᱤᱭᱟᱹᱛᱮ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ᱾ ᱫᱮᱞᱟ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮᱛᱮ ᱤᱥᱥᱚᱨᱟᱜ ᱠᱟᱛᱷᱟ ᱠᱷᱚᱡ ᱢᱤᱫᱴᱮᱡ ᱱᱟᱣᱟᱱᱟᱜ ᱵᱚᱱ ᱪᱮᱫᱟ, ᱚᱠᱟ ᱫᱚ ᱟᱵᱚᱣᱟᱜ ᱡᱤᱭᱚᱱ ᱞᱟᱹᱜᱤᱫ ᱢᱤᱫᱴᱮᱡ ᱟᱹᱰᱤ ᱢᱟᱨᱟᱝᱟᱜ ᱠᱟᱱ᱾ ᱟᱫᱚ ᱟᱢ ᱴᱷᱮᱡ ᱦᱚᱸ ᱡᱩᱫᱤ ᱵᱟᱭᱵᱮᱞ ᱢᱮᱱᱟᱜ ᱠᱷᱟᱡ ᱥᱮ ᱠᱟᱜᱚᱡᱽ ᱠᱚᱞᱚᱢ ᱢᱮᱱᱟᱜ ᱠᱷᱟᱡ, ᱟᱢ ᱦᱚᱸ ᱥᱩᱨ ᱠᱟᱜ ᱢᱮ ᱟᱨ ᱢᱟ ᱚᱞ ᱢᱮ, ᱧᱮᱞ ᱢᱮ ᱟᱨ ᱫᱤᱥᱟᱹ ᱫᱚᱦᱚ ᱠᱟᱢ᱾ ᱡᱩᱫᱤ ᱪᱮᱫ ᱦᱚᱸ ᱵᱟᱹᱱᱩᱜ ᱠᱷᱟᱡ, ᱢᱟ ᱧᱮᱞ ᱠᱟᱛᱮ ᱫᱤᱥᱟᱹ ᱫᱚᱦᱚ ᱠᱟᱢ, ᱵᱟᱨ ᱵᱟᱨ ᱛᱮ ᱧᱮᱞ ᱢᱮ ᱟᱨ ᱢᱚᱡᱽ ᱛᱮ ᱵᱩᱡᱷᱟᱹᱣ ᱢᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱛᱮᱦᱮᱧᱟᱜ ᱱᱚᱣᱟ ᱠᱷᱟᱴᱚ ᱟᱨ ᱦᱩᱰᱤᱧ ᱢᱟᱪᱷᱟ ᱵᱷᱤᱰᱤᱭᱳ ᱨᱮᱫᱚ ᱵᱚᱱ ᱵᱟᱰᱟᱭᱟ ᱮᱠᱥᱳᱰᱟᱥ, ᱢᱮᱛᱟᱜ ᱢᱮ ᱱᱤᱨᱜᱚᱢᱚᱱ 3 ᱦᱟᱹᱴᱤᱧ ᱟᱨ ᱯᱟᱹᱦᱤᱞ ᱠᱟᱹᱞᱤ ᱠᱷᱚᱱ 15 ᱠᱟᱹᱞᱤ ᱦᱟᱹᱵᱤᱡ ᱨᱮᱭᱟᱜ ᱢᱚᱛᱞᱚᱵ ᱛᱮᱫ᱾ ᱛᱮᱦᱮᱧ ᱱᱚᱣᱟ ᱠᱟᱹᱞᱤ ᱨᱮᱫᱚ ᱢᱳᱥᱮ ᱵᱟᱵᱚᱛ ᱨᱮ ᱚᱞ ᱠᱟᱱᱟ ᱟᱨ ᱩᱱᱤ ᱫᱚ ᱪᱮᱫ ᱞᱮᱠᱟ ᱡᱟᱹᱱᱩᱢ ᱡᱷᱟᱹᱣᱟᱹ ᱨᱮ ᱥᱮᱸᱜᱮᱞ ᱡᱩᱞᱩᱜ ᱧᱮᱞ ᱨᱮᱭᱟᱜ ᱢᱤᱫᱴᱮᱡ ᱫᱚᱨᱥᱚᱱᱮ ᱧᱮᱞ ᱮᱫᱟ, ᱚᱱᱟ ᱵᱟᱵᱚᱛ ᱨᱮ ᱛᱮᱦᱮᱧ ᱵᱚᱱ ᱵᱟᱰᱟᱭᱟ᱾ ᱟᱨ ᱚᱱᱟ ᱠᱷᱚᱡ ᱤᱥᱥᱚᱨ ᱫᱚ ᱪᱮᱫ ᱮ ᱜᱟᱞᱢᱟᱨᱟᱜ ᱠᱟᱱᱟ, ᱚᱱᱟ ᱵᱟᱵᱚᱛ ᱨᱮ ᱛᱮᱦᱮᱧ ᱵᱚᱱ ᱵᱟᱰᱟᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱵᱟᱵᱟ ᱛᱮᱦᱮᱧ ᱟᱵᱚ, ᱤᱥᱥᱚᱨ ᱵᱟᱵᱟ ᱢᱤᱢᱤᱫ ᱠᱟᱛᱷᱟ ᱠᱚ ᱛᱮᱦᱮᱧ ᱟᱵᱚ ᱠᱟᱹᱞᱤᱥᱤᱭᱟᱹ ᱠᱚᱨᱮ ᱥᱮ ᱟᱵᱚᱨᱮᱱ ᱢᱟᱱᱚᱛᱟᱱ ᱟᱹᱭᱩᱨ ᱠᱚ ᱦᱚᱛᱮ ᱛᱮ ᱡᱟᱣ ᱜᱮᱵᱚᱱ ᱟᱸᱡᱚᱢ ᱮᱫᱟ, ᱚᱱᱟ ᱢᱤᱢᱤᱫ ᱠᱟᱛᱷᱟ ᱫᱚ ᱟᱵᱚ ᱞᱟᱹᱜᱤᱫ ᱟᱹᱰᱤ ᱫᱟᱢᱟᱱᱟᱜ ᱠᱟᱱᱟ᱾ ᱟᱨ ᱚᱱᱠᱟ ᱞᱮᱠᱟᱛᱮ ᱤᱥᱥᱚᱨ ᱫᱚ ᱟᱵᱚᱭ ᱟᱹᱭᱩᱨᱮᱫ ᱵᱚᱱ ᱠᱟᱱᱟ, ᱚᱱᱠᱟ ᱞᱮᱠᱟᱛᱮ ᱟᱡ ᱮ ᱵᱟᱰᱟᱭ ᱦᱚᱪᱚᱭᱮᱫ ᱵᱚᱱ ᱠᱟᱱᱟ, ᱡᱮᱢᱚᱱ ᱩᱱᱤᱭᱟᱜ ᱢᱤᱢᱤᱫ ᱠᱟᱛᱷᱟ ᱟᱵᱚ ᱵᱚᱱ ᱵᱟᱰᱟᱭ ᱫᱟᱲᱮᱭᱟᱜ᱾ ᱟᱨ ᱚᱱᱠᱟ ᱞᱮᱠᱟᱛᱮ ᱩᱱᱤ ᱛᱩᱞᱩᱡ ᱟᱵᱚᱣᱟᱜ ᱛᱚᱱᱚᱞ ᱫᱚ ᱢᱚᱡᱽ ᱛᱮ ᱡᱚᱲᱟᱣ ᱠᱟᱱ ᱛᱟᱦᱮᱱ᱾ ᱛᱚᱵᱮ ᱴᱷᱤᱠ ᱜᱮᱭᱟ, ᱱᱚᱣᱟ ᱠᱟᱛᱷᱟ ᱯᱟᱥᱮᱡ ᱟᱭᱢᱟ ᱫᱚᱢ ᱵᱚᱱ ᱟᱸᱡᱚᱢ ᱠᱟᱜᱼᱟ ᱟᱨ ᱵᱚᱱ ᱯᱟᱲᱦᱟᱣ ᱠᱟᱜᱼᱟ, ᱟᱵᱚᱨᱮᱱ ᱟᱹᱭᱩᱨ ᱠᱚ ᱦᱚᱛᱮ ᱛᱮᱵᱚᱱ ᱟᱸᱡᱚᱢ ᱠᱟᱜᱼᱟ᱾ ᱱᱚᱣᱟ ᱯᱟᱴ ᱨᱮ ᱢᱳᱥᱮ ᱫᱚ ᱛᱤᱱᱨᱮ ᱵᱷᱤᱰᱤ ᱠᱚᱭ ᱜᱩᱯᱤ ᱠᱟᱱ ᱛᱟᱦᱮᱸᱱᱟ, ᱩᱱ ᱡᱚᱠᱷᱮᱡ ᱡᱟᱹᱱᱩᱢ ᱡᱷᱟᱹᱣᱟᱹ ᱨᱮ ᱥᱮᱸᱜᱮᱞ ᱡᱩᱞᱩᱜ ᱧᱮᱞ ᱨᱮᱭᱟᱜ ᱢᱤᱫᱴᱮᱡ ᱫᱚᱨᱥᱚᱱᱮ ᱧᱮᱞ ᱮᱫᱟ᱾ ᱛᱚᱵᱮ ᱞᱟᱦᱟ ᱥᱮᱫ ᱵᱟᱰᱟᱭ ᱞᱟᱦᱟᱨᱮ ᱫᱮᱞᱟ ᱩᱱᱤ ᱢᱳᱥᱮ ᱵᱟᱵᱚᱛ ᱨᱮᱵᱚᱱ ᱵᱟᱰᱟᱭᱟ᱾ ᱢᱳᱥᱮ ᱫᱚ ᱯᱷᱤᱨᱳᱱᱟᱜ ᱚᱲᱟᱜ ᱨᱮ ᱦᱟᱨᱟ ᱵᱩᱨᱩᱜ ᱠᱟᱱᱟ ᱟᱨ ᱚᱱᱠᱟ ᱞᱮᱠᱟᱛᱮ ᱩᱱᱤᱭᱟᱜ ᱡᱤᱭᱚᱱ ᱫᱚ ᱢᱮᱛᱟᱜ ᱢᱮ 40 ᱥᱟᱞ, ᱮᱦᱚᱵ ᱡᱚᱱᱚᱢ ᱦᱤᱞᱳᱜ ᱠᱷᱚᱡ, ᱢᱮᱛᱟᱜ ᱢᱮ ᱠᱟᱹᱴᱤᱡ ᱠᱷᱚᱡ 40 ᱥᱟᱞ ᱦᱟᱹᱵᱤᱡ ᱨᱟᱡᱟᱣᱟᱜ ᱚᱲᱟᱜ ᱨᱮ ᱩᱱᱤᱭᱟᱜ ᱦᱟᱨᱟ ᱵᱩᱨᱩ ᱥᱮ ᱩᱱᱤᱭᱟᱜ ᱥᱚᱝᱥᱠᱟᱨ, ᱩᱱᱤᱭᱟᱜ ᱦᱟᱨᱟ ᱵᱩᱨᱩ ᱫᱚ ᱦᱩᱭᱩᱜ ᱠᱟᱱᱟ ᱥᱮ ᱩᱱᱤᱭᱟᱜ ᱡᱚᱛᱚᱱ ᱥᱮ ᱨᱟᱡᱟᱣᱟᱜ ᱚᱲᱟᱜ ᱨᱮ ᱩᱱᱤ ᱫᱚᱭ ᱛᱟᱦᱮᱱ ᱠᱟᱱᱟ᱾ ᱟᱨ ᱢᱤᱫᱴᱮᱱ ᱨᱟᱡᱟᱜ ᱚᱲᱟᱜ ᱨᱮ ᱪᱮᱫ ᱞᱮᱠᱟ ᱥᱩᱠ ᱟᱨ ᱨᱟᱹᱥᱠᱟᱹ ᱢᱮᱱᱟᱜᱼᱟ, 40 ᱥᱟᱞ ᱩᱢᱮᱨ ᱦᱟᱹᱵᱤᱡ ᱚᱱᱟ ᱨᱟᱡᱟ ᱚᱲᱟᱜ ᱨᱮᱭᱟᱜ ᱡᱚᱛᱚ ᱥᱩᱠ ᱟᱨ ᱨᱟᱹᱥᱠᱟᱹ ᱩᱱᱤ ᱫᱚᱭ ᱧᱟᱢ ᱠᱮᱫᱟ᱾ ᱟᱫᱚ ᱚᱸᱰᱮ ᱠᱷᱚᱡ ᱪᱮᱫ ᱪᱚ ᱚᱱᱟ ᱨᱟᱡᱟ ᱩᱱᱤ ᱯᱷᱤᱨᱳᱱ ᱛᱩᱞᱩᱡ ᱩᱱᱤᱭᱟᱜ ᱠᱟᱛᱷᱟ ᱵᱟᱝ ᱡᱩᱲᱤ ᱞᱮᱱᱛᱮ, ᱯᱷᱤᱨᱳᱱ ᱨᱟᱡᱟ ᱛᱩᱞᱩᱡ ᱩᱱᱤᱭᱟᱜ ᱠᱟᱛᱷᱟ ᱵᱟᱝ ᱡᱩᱲᱤ ᱞᱮᱱᱛᱮ ᱩᱱᱤ ᱫᱚ ᱚᱱᱟ ᱫᱤᱥᱚᱢ ᱥᱮ ᱚᱱᱟ ᱯᱷᱤᱨᱳᱱᱟᱜ ᱢᱤᱥᱨᱚ ᱵᱟᱹᱜᱤ ᱠᱟᱛᱮ, ᱢᱤᱥᱨ ᱫᱤᱥᱚᱢ ᱵᱟᱹᱜᱤ ᱠᱟᱛᱮ ᱩᱱᱤ ᱫᱚ ᱮᱴᱟᱜ ᱮᱴᱟᱜ ᱫᱤᱥᱚᱢ ᱛᱮᱭ ᱫᱟᱹᱲ ᱠᱮᱫᱟ ᱟᱨᱮ ᱪᱟᱞᱟᱣᱱᱟ᱾ ᱟᱨ ᱢᱤᱫᱴᱮᱱ ᱮᱴᱟᱜ ᱫᱤᱥᱚᱢ ᱨᱮ ᱥᱮᱱ ᱠᱟᱛᱮ ᱩᱱᱤ ᱫᱚ ᱵᱟᱯᱞᱟᱭᱮᱱᱟᱭ ᱟᱨ ᱟᱡ ᱨᱮᱱ ᱦᱚᱧᱦᱟᱨ ᱛᱮᱫ ᱨᱮᱱ ᱵᱷᱤᱰᱤ ᱠᱚᱭ ᱜᱩᱯᱤᱭᱮᱫ ᱠᱚ ᱛᱟᱦᱮᱸᱧᱟ᱾ ᱟᱨ ᱚᱱᱠᱟ ᱞᱮᱠᱟᱛᱮ ᱩᱱᱤ ᱫᱚ ᱫᱮᱱᱤᱠ ᱡᱤᱵᱚᱱᱮ ᱠᱷᱮᱢᱟᱣᱮᱫ ᱠᱟᱱ ᱛᱟᱦᱮᱸᱧᱟ᱾ ᱟᱨ ᱚᱱᱠᱟ ᱞᱮᱠᱟᱛᱮ ᱤᱥᱥᱚᱨ ᱵᱟᱵᱚᱫ ᱨᱮ ᱦᱩᱫᱤᱥᱮᱫ ᱠᱟᱱ ᱛᱟᱦᱮᱸᱧᱟ ᱩᱱᱤ ᱫᱚ᱾ ᱚᱱᱠᱟ ᱜᱮ ᱢᱤᱫ ᱫᱚᱢ ᱜᱩᱯᱤ ᱠᱟᱱ ᱛᱟᱦᱮᱸᱧᱟ ᱟᱨ ᱟᱹᱰᱤ ᱥᱤᱱᱟᱹᱭ ᱵᱩᱨᱩ ᱪᱚᱴ ᱨᱮ ᱵᱷᱤᱰᱤ ᱠᱚ ᱤᱫᱤ ᱠᱮᱫ ᱠᱚᱣᱟ᱾ ᱟᱨ ᱚᱸᱰᱮ ᱢᱤᱫᱴᱤᱡ ᱫᱚᱨᱥᱚᱱᱮ ᱧᱮᱞ ᱮᱫᱟ, ᱡᱟᱹᱱᱩᱢ ᱡᱷᱟᱹᱣᱟᱹ ᱨᱮ ᱥᱮᱸᱜᱮᱞ ᱡᱩᱞᱩᱜ ᱠᱟᱱᱟ᱾ ᱟᱨ ᱚᱱᱟ ᱡᱟᱹᱱᱩᱢ ᱡᱷᱟᱹᱣᱟᱹ ᱨᱮ ᱥᱮᱸᱜᱮᱞ ᱡᱩᱞᱩᱜ ᱠᱟᱱᱟ, ᱟᱨ ᱚᱱᱟ ᱠᱷᱚᱡ ᱩᱱᱤ ᱫᱚ ᱢᱤᱫᱴᱮᱡ ᱢᱟᱨᱟᱝ ᱫᱚᱨᱥᱚᱱᱮ ᱧᱟᱢ ᱮᱫᱟ᱾ ᱤᱥᱥᱚᱨ ᱫᱚ ᱩᱱᱤ ᱫᱚᱨᱥᱚᱱᱮ ᱮᱢᱟᱣᱟᱭ ᱠᱟᱱᱟ, ᱟᱨᱮ ᱞᱟᱹᱭᱟᱭ ᱠᱟᱱᱟ, ᱟᱨᱮ ᱵᱟᱰᱟᱭ ᱦᱚᱪᱚᱭᱮᱫᱮ ᱠᱟᱱᱟ ᱟᱭᱟᱜ ᱢᱚᱱᱮ ᱨᱮᱭᱟᱜ ᱠᱟᱛᱷᱟ ᱠᱚ᱾ ᱢᱮᱛᱟᱜ ᱢᱮ, ᱤᱥᱥᱚᱨ ᱩᱱᱤ ᱜᱟᱞᱢᱟᱨᱟᱣᱟᱭ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱥᱚᱢᱚᱭ ᱟᱨ ᱚᱠᱛᱮ ᱧᱟᱢ ᱠᱟᱛᱮ ᱱᱚᱣᱟ ᱯᱟᱴ ᱟᱹᱰᱤ ᱠᱷᱟᱹᱱᱫᱽᱨᱤᱧ ᱛᱮ, ᱟᱹᱰᱤ ᱜᱟᱦᱨᱟᱭ ᱛᱮ ᱡᱩᱫᱤ ᱟᱢᱮᱢ ᱯᱟᱲᱦᱟᱣ ᱞᱮᱠᱷᱟᱱ, ᱟᱢᱮᱢ ᱧᱟᱢ ᱫᱟᱲᱮᱭᱟᱜ ᱠᱟᱱᱟ ᱱᱚᱣᱟ ᱯᱟᱴ ᱨᱮᱭᱟᱜ ᱟᱥᱚᱞ ᱢᱚᱛᱞᱚᱵ ᱫᱚ ᱠᱟᱱᱟ᱾ ᱱᱚᱰᱮᱭ ᱢᱮᱱᱫᱟ, ᱤᱥᱥᱚᱨ ᱫᱚ ᱡᱟᱦᱟᱸ ᱛᱤᱱ ᱡᱚᱠᱷᱮᱡ ᱜᱮ, ᱤᱥᱥᱚᱨᱟᱜ ᱢᱤᱫᱴᱮᱱ ᱱᱤᱴ ᱠᱟᱱ ᱥᱚᱢᱚᱭ ᱟᱨ ᱚᱠᱛᱮ ᱫᱚ ᱵᱟᱹᱱᱩᱜᱼᱟ ᱡᱮ ᱠᱤ ᱩᱱᱤ ᱚᱱᱟ ᱫᱚᱨᱥᱚᱱᱮ ᱮᱢᱟ ᱵᱚᱱᱟ᱾ ᱧᱮᱞ ᱠᱮᱭᱟ ᱵᱚᱱ ᱱᱚᱣᱟ ᱯᱟᱴ ᱨᱮ, ᱱᱚᱣᱟ ᱯᱟᱴ ᱨᱮᱵᱚᱱ ᱧᱮᱞ ᱠᱮᱭᱟ, ᱢᱚᱥᱮ ᱫᱚ ᱫᱤᱱᱟᱹᱢ ᱫᱤᱱ ᱜᱮ, ᱢᱮᱛᱟᱜ ᱢᱮ, ᱟᱭᱟᱜ ᱫᱮᱱᱤᱠ ᱡᱤᱭᱚᱱ ᱨᱮ ᱠᱷᱟᱹᱞᱤ ᱜᱩᱯᱤ ᱨᱮᱭᱟᱜ ᱠᱟᱹᱢᱤ ᱜᱮ ᱛᱟᱦᱮᱸ ᱠᱟᱱ ᱛᱟᱭᱟ᱾ ᱩᱱᱤ ᱫᱚ ᱵᱷᱤᱰᱤ ᱠᱚᱭ ᱜᱩᱯᱤ ᱠᱟᱱ ᱛᱟᱦᱮᱸᱫ, ᱟᱡ ᱨᱮᱱ ᱦᱚᱧᱦᱟᱨ ᱛᱮᱫ ᱨᱮᱱ ᱵᱷᱤᱰᱤ ᱢᱮᱨᱚᱢ ᱟᱭᱢᱟ ᱠᱚ ᱛᱟᱦᱮᱸ ᱠᱟᱱᱟ, ᱟᱨ ᱩᱱᱠᱩ ᱫᱚᱭ ᱜᱩᱯᱤᱭᱮᱫ ᱠᱚ ᱛᱟᱦᱮᱸᱱᱟ᱾ ᱟᱨ ᱛᱤᱦᱤᱧ ᱱᱟᱛᱮ ᱤᱫᱤ ᱠᱚᱣᱟ ᱟᱹᱛᱤᱧ ᱞᱟᱹᱜᱤᱫ, ᱜᱟᱯᱟ ᱦᱟᱱᱛᱮ ᱤᱫᱤ ᱠᱚᱣᱟ, ᱟᱨ ᱚᱱᱠᱟ ᱚᱱᱠᱟᱛᱮ ᱡᱮᱢᱚᱱ ᱩᱱᱠᱩ ᱵᱷᱤᱰᱤ ᱢᱮᱨᱚᱢ ᱠᱚ ᱢᱚᱡᱽ ᱠᱚ ᱟᱹᱛᱤᱧ ᱵᱤᱜ ᱟᱨ ᱢᱚᱡᱽ ᱛᱮᱠᱚ ᱛᱟᱦᱮᱱ ᱟᱨ ᱞᱟᱡ ᱵᱤᱜ ᱡᱚᱢ ᱠᱚ ᱧᱟᱢ, ᱚᱱᱠᱟᱱ ᱚᱱᱠᱟᱱ ᱡᱟᱭᱜᱟ ᱨᱮ, ᱢᱮᱛᱟᱜ ᱢᱮ, ᱢᱚᱱᱮ ᱞᱟᱜᱟᱣ ᱠᱟᱛᱮ ᱩᱱᱠᱩᱭ ᱜᱩᱯᱤᱭᱮᱫ ᱠᱚ ᱠᱟᱱ ᱛᱟᱦᱮᱸᱱᱟ ᱟᱨ ᱦᱚᱨᱦᱚᱭᱮᱫ ᱠᱚ ᱠᱟᱱ ᱛᱟᱦᱮᱸᱱᱟ᱾ ᱟᱨ ᱢᱮᱛᱟᱜ ᱢᱮ, ᱫᱮᱱᱤᱠ ᱡᱤᱭᱚᱱ ᱩᱱᱤ ᱫᱚ ᱟᱹᱰᱤ ᱢᱚᱡᱽ ᱛᱮᱭ ᱠᱷᱮᱢᱟᱣᱮᱫ ᱠᱟᱱ ᱛᱟᱦᱮᱸᱱᱟ᱾ ᱚᱱᱠᱟ ᱜᱮ ᱢᱤᱫ ᱫᱤᱱ ᱢᱚᱥᱮ ᱫᱚ ᱥᱤᱱᱟᱹᱭ ᱵᱩᱨᱩ ᱪᱚᱴ ᱥᱮᱫ ᱵᱷᱤᱰᱤ ᱠᱚ ᱤᱫᱤ ᱠᱮᱫ ᱠᱚᱣᱟ, ᱟᱨ ᱚᱸᱰᱮ ᱢᱤᱫᱴᱮᱡ ᱫᱟᱨᱮ ᱨᱮ, ᱡᱟᱹᱱᱩᱢ ᱫᱟᱨᱮ ᱨᱮ ᱥᱮᱸᱜᱮᱞ ᱡᱩᱞᱩᱜ ᱮ ᱧᱮᱞ ᱮᱫᱟ᱾ ᱢᱮᱛᱟᱜ ᱢᱮ, ᱟᱭᱟᱜ ᱡᱤᱭᱚᱱ ᱨᱮ ᱚᱱᱟ ᱢᱤᱫᱴᱮᱱ ᱟᱹᱰᱤ ᱦᱟᱦᱟᱲᱟ ᱜᱮ᱾ ᱟᱫᱚ ᱢᱚᱥᱮ ᱚᱱᱟ ᱡᱟᱹᱱᱩᱢ ᱡᱷᱟᱹᱣᱟᱹ ᱨᱮ ᱥᱮᱸᱜᱮᱞ ᱡᱩᱞᱩᱜ ᱧᱮᱞ ᱠᱟᱛᱮ ᱢᱤᱫᱴᱮᱱ ᱦᱟᱦᱟᱲᱟ ᱜᱮᱭ ᱦᱩᱫᱤᱥ ᱠᱮᱫᱟ, ᱪᱮᱫ ᱠᱟᱱᱟ ᱱᱚᱣᱟ ᱫᱚ? ᱚᱱᱟ ᱵᱟᱰᱟᱭ ᱥᱟᱱᱟ ᱠᱮᱫᱮᱭᱟ ᱟᱨ ᱚᱱᱛᱮᱭ ᱪᱟᱞᱟᱣᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱜᱼᱚ ᱱᱚᱣᱟ ᱯᱚᱭᱮᱱᱴ ᱠᱷᱚᱡ ᱛᱤᱦᱤᱧ ᱟᱵᱚ ᱵᱚᱱ ᱪᱮᱫ ᱫᱟ, ᱟᱵᱚᱣᱟᱜ ᱡᱤᱭᱚᱱ ᱨᱮᱦᱚᱸ ᱚᱠᱟ ᱥᱚᱢᱚᱭ ᱟᱢᱮᱢ ᱦᱩᱫᱤᱥ ᱠᱟᱜᱼᱟ, ᱢᱤᱫ ᱵᱟᱨ ᱠᱟᱛᱷᱟ ᱠᱚ ᱱᱚᱝᱠᱟᱱᱟᱜ ᱦᱩᱭᱩᱜ ᱠᱟᱱᱟ, ᱟᱢ ᱫᱚ ᱤᱥᱥᱚᱨᱟᱜ ᱫᱚᱨᱥᱚᱱ ᱧᱟᱢ ᱞᱟᱹᱜᱤᱫ ᱫᱚ ᱢᱤᱫᱴᱮᱡ ᱥᱚᱢᱚᱭ ᱫᱚ ᱵᱟᱭ ᱮᱢᱟᱢᱟ, ᱢᱤᱫᱴᱮᱡ ᱚᱠᱛᱮ ᱫᱚ ᱚᱱᱟ ᱫᱚ ᱵᱟᱭ ᱮᱢᱟᱢᱟ᱾ ᱟᱢᱟᱜ ᱫᱮᱱᱤᱠ ᱡᱤᱵᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱠᱟᱹᱢᱤ ᱠᱟᱹᱥᱱᱤ ᱠᱚᱦᱚᱸ ᱟᱢ ᱫᱚᱭ ᱡᱤᱢᱟᱹᱣᱟᱢ ᱠᱟᱱᱟ᱾ ᱪᱮᱫ ᱞᱮᱠᱟ ᱢᱚᱥᱮᱣᱟᱜ ᱡᱤᱭᱚᱱ ᱨᱮᱫᱚ ᱜᱩᱯᱤ ᱨᱮᱭᱟᱜ ᱠᱟᱹᱢᱤ ᱛᱟᱦᱮᱸ ᱠᱟᱱ ᱛᱟᱭᱟ, ᱟᱡ ᱨᱮᱱ ᱦᱚᱧᱦᱟᱨ ᱛᱮᱫ ᱨᱮᱱ ᱵᱷᱤᱰᱤ ᱢᱮᱨᱚᱢ ᱠᱚᱭ ᱜᱩᱯᱤ ᱠᱟᱱ ᱛᱟᱦᱮᱸᱱᱟ, ᱢᱚᱱᱮ ᱞᱟᱜᱟᱣ ᱠᱟᱛᱮ ᱚᱱᱟᱭ ᱠᱟᱹᱢᱤᱭᱮᱫ ᱠᱟᱱ ᱛᱟᱦᱮᱸᱱᱟ᱾ ᱚᱱᱟ ᱥᱟᱝᱥᱟᱨᱤᱠ ᱨᱮᱭᱟᱜ ᱢᱤᱫᱴᱮᱡ ᱠᱟᱹᱢᱤ ᱛᱟᱦᱮᱸ ᱠᱟᱱᱟ, ᱚᱱᱟᱭ ᱠᱟᱹᱢᱤ ᱠᱟᱱ ᱛᱟᱦᱮᱸᱱᱟ᱾ ᱚᱱᱠᱟ ᱜᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱣᱟᱜ ᱫᱷᱟᱹᱨᱛᱤ ᱨᱮᱭᱟᱜ ᱠᱟᱹᱢᱤ ᱠᱚᱦᱚᱸ ᱠᱟᱹᱢᱤ ᱨᱮ ᱞᱟᱜᱟᱣ ᱦᱩᱣᱟ ᱛᱟᱦᱮᱱ ᱦᱩᱭᱩᱜᱼᱟ᱾ ᱱᱚᱝᱠᱟ ᱫᱚ ᱵᱟᱝ, ᱛᱤᱦᱤᱧ ᱫᱚ ᱤᱥᱥᱚᱨᱟᱜ ᱫᱚᱨᱥᱚᱱᱤᱧ ᱧᱟᱢᱟ, ᱥᱮ ᱤᱥᱥᱚᱨ ᱛᱩᱞᱩᱡ ᱤᱧ ᱜᱟᱞᱢᱟᱨᱟᱣᱟ, ᱟᱫᱚ ᱛᱤᱦᱤᱧ ᱦᱟᱱᱟ ᱵᱟᱹᱧ ᱠᱟᱹᱢᱤᱭᱟ, ᱦᱟᱱᱟᱴᱟᱜ ᱵᱟᱹᱧ ᱡᱚᱴᱮᱫᱟ, ᱛᱤᱦᱤᱧ ᱫᱚ ᱦᱟᱱᱟ ᱵᱟᱹᱧ ᱡᱚᱴᱮᱫᱟ, ᱦᱟᱱᱟ ᱵᱟᱹᱧ ᱡᱚᱢᱟ, ᱦᱟᱱᱟᱴᱟᱜ ᱫᱚ ᱵᱟᱝ ᱜᱟᱱᱚᱜᱼᱟ᱾ ᱚᱱᱠᱟ ᱞᱮᱠᱟ ᱫᱚ ᱵᱟᱝ᱾ ᱟᱢᱟᱜ ᱫᱮᱱᱤᱠ ᱡᱤᱭᱚᱱ ᱨᱮᱭᱟᱜ ᱚᱠᱟ ᱠᱟᱹᱢᱤ ᱠᱟᱱ, ᱚᱱᱟ ᱠᱟᱹᱢᱤ ᱫᱚᱭ ᱡᱤᱢᱟᱹᱣ ᱟᱠᱟᱫ ᱵᱚᱱᱟ᱾ ᱢᱮᱛᱟᱜ ᱢᱮ, ᱟᱢᱟᱜ ᱠᱟᱹᱢᱤ ᱠᱚᱫᱚ ᱢᱚᱱᱮ ᱞᱟᱜᱟᱣ ᱠᱟᱛᱮ ᱠᱟᱹᱢᱤ ᱦᱩᱭᱩᱜ ᱛᱟᱢᱟ᱾ ᱟᱨ ᱤᱥᱥᱚᱨ ᱛᱩᱞᱩᱡ ᱟᱛᱢᱤᱠ ᱡᱚᱲᱟᱣ ᱟᱢ ᱛᱟᱦᱮᱱ ᱦᱩᱭᱩᱜ ᱛᱟᱢᱟ᱾ ᱟᱨ ᱚᱸᱰᱮ ᱫᱚ ᱟᱢᱟᱜ ᱡᱤᱭᱚᱱ ᱨᱮ ᱛᱤᱱ ᱨᱮ ᱢᱤᱫ ᱵᱟᱨ ᱪᱮᱫ ᱞᱮᱠᱟ, ᱚᱸᱰᱮ ᱫᱚ ᱢᱚᱥᱮ ᱡᱟᱹᱱᱩᱢ ᱡᱩᱞᱩᱜ ᱮ ᱧᱮᱞ ᱮᱫᱟ, ᱚᱱᱟ ᱫᱟᱨᱮ ᱨᱮ ᱥᱮᱸᱜᱮᱞ ᱡᱩᱞᱩᱜ ᱮ ᱧᱮᱞ ᱮᱫᱟ᱾ ᱟᱨ ᱚᱱᱟ ᱟᱹᱰᱤ ᱦᱟᱦᱟᱲᱟ ᱢᱟᱪᱷᱟᱭ ᱵᱩᱡᱷᱟᱹᱣ ᱠᱮᱫᱟ ᱟᱨ ᱚᱱᱟ ᱵᱟᱵᱚᱫ ᱨᱮ ᱵᱟᱰᱟᱭ ᱥᱟᱱᱟ ᱠᱮᱫᱮᱭᱟ᱾ ᱛᱮᱦᱮᱧ ᱟᱢᱟᱜ ᱡᱤᱭᱚᱱ ᱨᱮ ᱚᱱᱠᱟ ᱦᱩᱭ ᱠᱟᱱᱟ ᱡᱮ ᱠᱤ ᱚᱱᱠᱟ ᱚᱱᱟ ᱫᱚ ᱟᱢ ᱦᱟᱦᱟᱲᱟᱢ ᱧᱮᱞ ᱠᱟᱫ? ᱱᱚᱣᱟ ᱡᱤᱱᱤᱥ ᱫᱚ ᱤᱧᱟᱹᱜ ᱡᱤᱭᱚᱱ ᱨᱮ ᱵᱟᱝ ᱦᱩᱭ ᱠᱟᱱᱟ᱾ ᱱᱚᱝᱠᱟᱱᱟᱜ ᱫᱚ ᱟᱹᱰᱤ ᱦᱟᱦᱟᱲᱟ ᱠᱟᱱᱟ᱾ ᱯᱟᱥᱮᱡ ᱦᱚᱲ ᱠᱚ ᱨᱚᱲᱮᱫ ᱢᱮᱭᱟ, ᱯᱟᱥᱮᱡ ᱦᱚᱲ ᱠᱚ ᱱᱤᱱᱫᱟᱹ ᱪᱟᱨᱪᱟᱣᱟᱢ ᱠᱟᱱᱟ, ᱯᱟᱥᱮᱡ ᱟᱢ ᱵᱟᱵᱚᱫ ᱨᱮᱜᱮ ᱠᱚ ᱜᱟᱞᱢᱟᱨᱟᱜ ᱠᱟᱱᱟ, ᱯᱟᱥᱮᱡ ᱟᱢ ᱟᱹᱰᱤ ᱵᱟᱹᱲᱤᱡ ᱠᱚ ᱢᱮᱛᱟᱢ ᱠᱟᱱᱟ᱾ ᱚᱱᱠᱟ ᱞᱮᱠᱟᱱᱟᱜ ᱯᱟᱥᱮᱡ ᱠᱟᱛᱷᱟ ᱛᱮ, ᱜᱟᱞᱢᱟᱨᱟᱣ ᱛᱮ, ᱠᱟᱹᱢᱤ ᱠᱚᱛᱮ, ᱱᱤᱥᱟᱱᱟ ᱠᱚᱛᱮ, ᱟᱭᱢᱟ ᱵᱟᱵᱚᱫ ᱨᱮ ᱚᱱᱟ ᱫᱚ ᱵᱟᱰᱟᱭᱚᱜᱼᱟ᱾ ᱚᱱᱟ ᱫᱚ ᱟᱢᱟᱜ ᱡᱤᱭᱚᱱ ᱨᱮ ᱦᱟᱦᱟᱲᱟ ᱠᱟᱱᱟ, ᱚᱱᱟ ᱵᱟᱵᱚᱫ ᱨᱮ ᱟᱢ ᱵᱟᱰᱟᱭ ᱥᱟᱱᱟ ᱦᱩᱭᱩᱜ ᱛᱟᱢᱟ᱾ ᱟᱫᱚ ᱛᱚᱵᱮ ᱞᱟᱦᱟ ᱥᱮᱱᱟᱜ ᱚᱱᱟ ᱠᱟᱹᱞᱤ ᱟᱨᱦᱚᱸ ᱵᱚᱱ ᱧᱮᱞ ᱞᱮᱠᱷᱟᱡ, ᱢᱚᱥᱮ ᱫᱚ ᱚᱸᱰᱮ ᱠᱷᱚᱡ ᱟᱨᱦᱚᱸᱭ ᱞᱟᱦᱟᱭ ᱪᱟᱞᱟᱜ ᱠᱟᱱᱟ, ᱛᱟᱲᱟᱢ ᱤᱫᱤ ᱥᱩᱨᱩᱜ ᱠᱟᱱᱟᱭ ᱚᱸᱰᱮ᱾ ᱟᱨ ᱚᱸᱰᱮ ᱠᱷᱚᱡ ᱢᱤᱫᱴᱮᱡ ᱟᱲᱟᱝ ᱦᱤᱡᱩᱜ ᱠᱟᱱᱟ, "ᱮ ᱢᱚᱥᱮ, ᱮ ᱢᱚᱥᱮ, ᱟᱢᱟᱜ ᱡᱟᱸᱜᱟ ᱠᱷᱚᱡ ᱠᱷᱟᱨᱯᱟ ᱫᱚ ᱵᱚᱡᱽ ᱛᱟᱢ", ᱢᱮᱛᱟᱜ ᱢᱮ, ᱟᱢᱟᱜ ᱡᱟᱸᱜᱟ ᱨᱮᱭᱟᱜ ᱯᱟᱱᱟᱦᱤ ᱥᱮ ᱚᱱᱟ ᱪᱟᱯᱚᱞ ᱫᱚ ᱵᱚᱡᱽ ᱛᱟᱢ᱾ ᱪᱮᱫᱟᱜ ᱛᱮ ᱱᱚᱣᱟ ᱫᱚ ᱥᱚᱱᱚᱛ ᱴᱷᱟᱹᱭ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱵᱟᱵᱟ ᱟᱵᱚᱣᱟᱜ ᱡᱤᱭᱚᱱ ᱨᱮ ᱟᱵᱚᱣᱟᱜ ᱠᱟᱹᱢᱤ ᱠᱚᱛᱮ ᱚᱠᱟ ᱫᱚ ᱟᱵᱚ ᱵᱮᱵᱩᱡᱽ ᱛᱮ ᱚᱱᱠᱟᱱᱟᱜ ᱴᱷᱟᱹᱭ ᱴᱷᱮᱡ ᱵᱚᱱ ᱪᱟᱞᱟᱜ ᱠᱟᱱᱟ, ᱥᱮ ᱚᱱᱠᱟᱱᱟᱜ ᱵᱚᱱ ᱠᱟᱹᱢᱤᱭᱮᱫᱟ, ᱥᱮ ᱚᱱᱠᱟᱱᱟᱜ ᱵᱚᱱ ᱨᱚᱲ ᱮᱫᱟ, ᱚᱠᱟ ᱫᱚ ᱤᱥᱥᱚᱨ ᱚᱱᱟ ᱵᱟᱭ ᱠᱩᱥᱤ᱾ ᱪᱮᱫ ᱞᱮᱠᱟ ᱢᱚᱥᱮᱭ ᱢᱮᱛᱟᱣᱟᱭ ᱠᱟᱱᱟ, ᱱᱚᱣᱟ ᱫᱚ ᱥᱚᱱᱚᱛ ᱴᱷᱟᱹᱭ ᱠᱟᱱᱟ, ᱚᱱᱟ ᱤᱭᱟᱹᱛᱮ ᱟᱢᱟᱜ ᱡᱟᱸᱜᱟ ᱨᱮᱭᱟᱜ ᱯᱟᱱᱟᱦᱤ ᱫᱚ ᱵᱚᱡᱽ ᱛᱟᱢ᱾ ᱪᱮᱫᱟᱜ ᱛᱮ ᱱᱚᱣᱟ ᱫᱚ ᱥᱚᱱᱚᱛ ᱴᱷᱟᱹᱭ ᱠᱟᱱᱟ᱾ ᱱᱚᱣᱟ ᱥᱚᱱᱚᱛ ᱴᱷᱟᱹᱭ ᱨᱮᱫᱚ ᱟᱢ ᱚᱱᱟ ᱦᱚᱨᱚᱜ ᱵᱟᱝ ᱜᱟᱱᱚᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱪᱟᱯᱚᱞ ᱥᱮ ᱡᱩᱛᱟ ᱥᱮ ᱯᱟᱱᱟᱦᱤ ᱟᱵᱚ ᱫᱚᱵᱚᱱ ᱦᱚᱨᱚᱜ ᱮᱫᱟ ᱡᱮᱢᱚᱱ ᱫᱷᱟᱹᱨᱛᱤ ᱨᱮᱭᱟᱜ ᱠᱟᱪᱲᱟ ᱨᱮ ᱟᱞᱚᱵᱚᱱ ᱞᱮᱵᱮᱫ ᱧᱟᱢᱚᱜ, ᱥᱮ ᱫᱷᱟᱹᱨᱛᱤ ᱨᱮᱭᱟᱜ ᱡᱟᱹᱱᱩᱢ ᱥᱮ ᱫᱷᱩᱲᱤ ᱥᱮ ᱢᱟᱹᱭᱞᱟᱹ ᱡᱤᱱᱤᱥ ᱨᱮ ᱡᱮᱢᱚᱱ ᱟᱞᱚᱵᱚᱱ ᱞᱮᱵᱮᱫᱚᱜ, ᱥᱮ ᱟᱵᱚᱣᱟᱜ ᱡᱟᱸᱜᱟ ᱫᱚᱭ ᱵᱟᱧᱪᱟᱣ᱾ ᱛᱤᱦᱤᱧ ᱚᱱᱟ ᱤᱭᱟᱹᱛᱮ ᱚᱱᱟ ᱯᱟᱱᱟᱦᱤ ᱥᱮ ᱪᱟᱯᱚᱞ ᱫᱚᱵᱚᱱ ᱦᱚᱨᱚᱜ ᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱫᱚᱭ ᱢᱮᱱᱫᱟ, ᱱᱚᱣᱟ ᱥᱚᱱᱚᱛ ᱴᱷᱟᱹᱭ ᱠᱟᱱᱟ, ᱱᱚᱣᱟ ᱫᱚ ᱵᱚᱡ ᱜᱤᱰᱤᱭ ᱢᱮ, ᱱᱚᱣᱟ ᱫᱚ ᱚᱪᱚᱜᱽ ᱢᱮ, ᱱᱚᱣᱟ ᱫᱚ ᱟᱢᱟᱜ ᱦᱚᱲᱢᱚ ᱠᱷᱚᱡ ᱚᱪᱚᱜᱽ ᱢᱮ ᱟᱨ ᱱᱚᱣᱟ ᱴᱷᱟᱹᱭ ᱨᱮ ᱞᱮᱵᱮᱫᱚᱜ ᱢᱮ᱾ ᱪᱮᱫᱟᱜ ᱛᱮ ᱱᱚᱣᱟ ᱫᱚ ᱥᱚᱱᱚᱛ ᱴᱷᱟᱹᱭ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱦᱚᱸ ᱛᱮᱦᱮᱧ ᱟᱵᱚᱣᱟᱜ ᱡᱤᱭᱚᱱ ᱠᱷᱚᱡ ᱥᱟᱱᱟᱭᱮᱫᱮ ᱠᱟᱱᱟ, ᱟᱵᱚᱣᱟᱜ ᱚᱱᱟ ᱢᱟᱨᱮᱭᱟᱜ ᱛᱮᱫ ᱫᱚ ᱚᱱᱟ ᱵᱚᱱ ᱵᱚᱡ ᱜᱤᱰᱤ, ᱥᱮ ᱚᱱᱟ ᱢᱟᱨᱮ ᱨᱚᱲ ᱠᱚ, ᱥᱮ ᱚᱱᱟ ᱢᱟᱨᱮ ᱦᱩᱫᱤᱥ ᱠᱚ, ᱥᱮ ᱚᱱᱟ ᱢᱟᱨᱮ ᱥᱚᱝᱜᱚᱛᱤ ᱠᱚ, ᱥᱮ ᱵᱟᱹᱲᱤᱡ ᱵᱟᱹᱲᱤᱡᱟᱜ ᱦᱩᱫᱤᱥ ᱠᱚ, ᱥᱮ ᱚᱱᱟ ᱢᱟᱨᱮᱭᱟᱜ ᱥᱳᱪ ᱵᱤᱪᱟᱨ ᱠᱚ, ᱚᱱᱟ ᱠᱚᱫᱚ ᱟᱢ ᱚᱪᱚᱜ ᱠᱟᱛᱮ ᱡᱤᱥᱩ ᱢᱟᱹᱥᱤᱣᱟᱜ ᱟᱛᱢᱤᱠ ᱦᱩᱫᱤᱥ ᱠᱚ ᱦᱚᱨᱚᱜ ᱡᱚᱝ ᱢᱮ᱾ ᱡᱤᱥᱩ ᱢᱟᱹᱥᱤᱣᱟᱜ ᱦᱩᱫᱤᱥ ᱠᱚ ᱦᱚᱨᱚᱜ ᱡᱚᱝ ᱢᱮ᱾ ᱢᱟᱹᱥᱤᱦᱤ ᱦᱩᱫᱤᱥ ᱠᱚ ᱦᱚᱨᱚᱜ ᱡᱚᱝ ᱢᱮ᱾ ᱢᱟᱹᱥᱤᱦᱤ ᱜᱟᱞᱢᱟᱨᱟᱣ ᱠᱚ ᱦᱚᱨᱚᱜ ᱡᱚᱝ ᱢᱮ᱾ ᱢᱚᱡᱽ ᱥᱚᱢᱢᱟᱱ ᱨᱮᱭᱟᱜ ᱜᱟᱞᱢᱟᱨᱟᱣ ᱠᱚ ᱟᱢ ᱨᱮ ᱛᱟᱦᱮᱱ, ᱠᱚᱭ ᱡᱚᱝ ᱨᱮᱭᱟᱜ ᱦᱩᱫᱤᱥ ᱠᱚ ᱟᱢ ᱨᱮ ᱛᱟᱦᱮᱱ, ᱤᱥᱥᱚᱨᱟᱜ ᱠᱟᱛᱷᱟ ᱨᱮᱭᱟᱜ ᱦᱩᱫᱤᱥ ᱠᱚ ᱟᱢ ᱨᱮ ᱛᱟᱦᱮᱱ, ᱟᱨ ᱚᱱᱠᱟᱱᱟᱜ ᱦᱚᱨᱚᱜ ᱡᱚᱝ ᱢᱮ᱾ ᱛᱚᱵᱮ ᱛᱮᱦᱮᱧ ᱚᱱᱠᱟ ᱞᱮᱠᱟᱱᱟᱜ ᱟᱢᱟᱜ ᱡᱤᱭᱚᱱ ᱨᱮ ᱥᱮ ᱟᱢ ᱨᱮ ᱚᱱᱟ ᱜᱩᱱ ᱛᱟᱦᱮᱱ ᱠᱟᱱ ᱠᱷᱟᱡ, ᱤᱥᱥᱚᱨ ᱫᱚ ᱟᱢᱮ ᱫᱩᱞᱟᱹᱲᱮᱫ ᱢᱮ ᱠᱟᱱᱟ, ᱥᱮ ᱟᱢ ᱛᱩᱞᱩᱡ ᱜᱟᱯᱟᱞᱢᱟᱨᱟᱣ ᱩᱱᱤ ᱥᱟᱱᱟᱭᱮᱫᱮ ᱠᱟᱱᱟ᱾ ᱪᱮᱫᱟᱜ ᱛᱮ ᱤᱥᱥᱚᱨᱟᱜ ᱫᱟᱭᱟ ᱟᱨ ᱤᱥᱥᱚᱨᱟᱜ ᱫᱩᱞᱟᱹᱲ ᱫᱚ ᱟᱵᱚ ᱢᱤᱢᱤᱫ ᱠᱚ ᱛᱩᱞᱩᱡ ᱢᱮᱱᱟᱜᱼᱟ᱾ ᱢᱚᱥᱮᱣᱟᱜ ᱚᱱᱟ ᱡᱤᱵᱚᱱ ᱵᱚᱱ ᱧᱮᱞ ᱮᱫᱟ, ᱥᱮ ᱢᱚᱥᱮ ᱵᱟᱵᱚᱛ ᱨᱮ ᱱᱚᱣᱟ ᱜᱟᱯᱟᱞᱢᱟᱨᱟᱣ ᱥᱮ ᱱᱚᱣᱟ ᱜᱷᱚᱴᱚᱱᱟ ᱵᱟᱵᱚᱛ ᱨᱮ ᱟᱵᱚ, ᱱᱚᱣᱟ ᱜᱷᱚᱴᱚᱱᱟ ᱠᱷᱚᱡ ᱟᱵᱚ ᱱᱚᱣᱟ ᱵᱚᱱ ᱵᱟᱰᱟᱭ ᱫᱟᱲᱮᱭᱟᱜ ᱠᱟᱱᱟ, ᱤᱥᱥᱚᱨ ᱫᱚ ᱟᱵᱚ ᱚᱱᱟ ᱴᱷᱟᱹᱭ ᱨᱮ ᱡᱟᱦᱟᱸ ᱛᱤᱱ ᱡᱚᱠᱷᱮᱡ ᱜᱮ ᱟᱵᱚ ᱟᱭᱟᱜ ᱫᱚᱨᱥᱚᱱᱮ ᱮᱢ ᱫᱟᱲᱮᱭᱟᱵᱚᱱᱟ᱾ ᱚᱱᱟ ᱞᱟᱹᱜᱤᱫ ᱛᱮ ᱟᱵᱚᱣᱟᱜ ᱡᱤᱭᱚᱱ ᱨᱮ ᱚᱠᱟ ᱥᱚᱢᱚᱭ ᱱᱚᱝᱠᱟ ᱦᱚᱸ ᱦᱩᱫᱤᱥ ᱦᱩᱭᱩᱜᱼᱟ, ᱪᱮᱫᱟᱜ ᱤᱧᱟᱹᱜ ᱡᱤᱭᱚᱱ ᱨᱮ ᱱᱚᱣᱟ ᱦᱩᱭᱩᱜ ᱠᱟᱱᱟ? ᱚᱱᱟ ᱵᱟᱰᱟᱭ ᱨᱮᱭᱟᱜ ᱟᱢ ᱠᱩᱨᱩᱢᱩᱴᱩᱭ ᱢᱮ᱾ ᱪᱮᱫ ᱞᱮᱠᱟ ᱢᱚᱥᱮ ᱚᱱᱟ ᱵᱟᱰᱟᱭ ᱨᱮᱭᱟᱜ ᱠᱩᱨᱩᱢᱩᱴᱩ ᱠᱮᱫᱟ, ᱪᱮᱫᱟᱜ ᱡᱟᱹᱱᱩᱢ ᱡᱷᱟᱹᱣᱟᱹ ᱨᱮ ᱚᱱᱟ ᱫᱟᱨᱮ ᱨᱮᱫᱚ ᱥᱮᱸᱜᱮᱞ ᱡᱩᱞᱩᱜ ᱠᱟᱱᱟ, ᱚᱱᱛᱮᱭ ᱞᱟᱦᱟᱭᱮᱱᱟ᱾ ᱛᱮᱦᱮᱧ ᱟᱢ ᱦᱚᱸ ᱚᱱᱟ ᱵᱟᱰᱟᱭ ᱞᱟᱹᱜᱤᱫ ᱞᱟᱦᱟᱜ ᱦᱩᱭᱩᱜ ᱛᱟᱢᱟ, ᱪᱮᱫᱟᱜ ᱤᱧᱟᱹᱜ ᱡᱤᱭᱚᱱ ᱨᱮ ᱱᱚᱝᱠᱟᱱᱟᱜ ᱦᱩᱭᱩᱜ ᱠᱟᱱᱟ, ᱚᱱᱟ ᱵᱟᱵᱚᱛ ᱨᱮᱧ ᱵᱟᱰᱟᱭ ᱞᱟᱹᱜᱤᱫ᱾ ᱟᱨ ᱚᱠᱟ ᱫᱚ ᱚᱱᱟ ᱯᱟᱱᱟᱦᱤ ᱥᱮ ᱠᱷᱟᱲᱯᱟᱭ ᱵᱚᱡ ᱮᱫ ᱠᱟᱱ, ᱛᱮᱦᱮᱧ ᱟᱵᱚᱣᱟᱜ ᱚᱱᱟ ᱢᱟᱨᱮᱭᱟᱜ ᱛᱮ, ᱢᱮᱛᱟᱜ ᱢᱮ, ᱵᱟᱹᱲᱤᱡ ᱵᱟᱹᱲᱤᱡ ᱨᱚᱲ ᱠᱚᱨᱮ ᱛᱟᱦᱮᱱ ᱠᱟᱱᱟ᱾ ᱢᱟᱹᱥᱤᱦᱤ ᱵᱚᱭᱦᱟ ᱢᱤᱥᱨᱟ ᱠᱚᱨᱮ ᱛᱮᱦᱮᱧ ᱵᱟᱹᱲᱤᱡ ᱵᱟᱹᱲᱤᱡᱟᱜ ᱨᱚᱲ ᱠᱚ ᱢᱮᱱᱟᱜᱼᱟ᱾ ᱟᱭᱢᱟ ᱜᱷᱟᱨᱚᱸᱡᱽ ᱨᱮ ᱟᱹᱰᱤ ᱵᱟᱹᱲᱤᱡ ᱵᱟᱹᱲᱤᱡ ᱵᱷᱟᱫᱽᱫᱟ ᱵᱷᱟᱫᱽᱫᱟ ᱨᱚᱲ ᱠᱚ ᱢᱮᱱᱟᱜᱼᱟ, ᱵᱷᱟᱫᱽᱫᱟ ᱵᱷᱟᱫᱽᱫᱟ ᱜᱟᱞᱢᱟᱨᱟᱣ ᱠᱚ ᱢᱮᱱᱟᱜᱼᱟ, ᱟᱨ ᱵᱟᱹᱲᱤᱡ ᱦᱩᱫᱤᱥ ᱠᱚ ᱢᱮᱱᱟᱜᱼᱟ᱾ ᱚᱱᱟ ᱠᱚ ᱚᱪᱚᱜ ᱜᱤᱰᱤ ᱠᱟᱛᱮ ᱛᱮᱦᱮᱧ ᱢᱟᱹᱥᱤᱦᱤ ᱨᱮᱭᱟᱜ ᱚᱠᱟ ᱜᱩᱱ ᱠᱟᱱ, ᱤᱥᱟᱹᱭ ᱠᱷᱨᱤᱥᱴᱟᱱ ᱵᱚᱭᱦᱟ ᱢᱤᱥᱨᱟᱣᱟᱜ ᱚᱠᱟ ᱢᱚᱡᱽ ᱜᱩᱱ ᱠᱟᱱ, ᱚᱱᱟ ᱜᱩᱱ, ᱚᱱᱟ ᱟᱹᱨᱤᱪᱟᱹᱞᱤ, ᱚᱱᱟ ᱵᱮᱵᱚᱦᱟᱨ ᱟᱢ ᱨᱮ ᱛᱟᱦᱮᱸ ᱡᱟᱹᱨᱩᱲ ᱠᱟᱱᱟ᱾ ᱛᱚᱵᱮ ᱟᱹᱱᱤᱡ ᱩᱱᱤ ᱤᱥᱥᱚᱨ ᱫᱚ ᱚᱱᱟ ᱴᱷᱟᱹᱭ ᱨᱮ ᱥᱮᱱᱚᱜ ᱞᱟᱹᱜᱤᱫ ᱟᱢᱮ ᱦᱚᱦᱚᱣᱟᱢ ᱠᱟᱱᱟ, ᱟᱨ ᱩᱱᱤᱭᱟᱜ ᱚᱸᱰᱮᱱᱟᱜ ᱚᱱᱟ ᱟᱥᱚᱞ ᱛᱮᱫ ᱫᱚ ᱟᱢᱮᱢ ᱵᱟᱰᱟᱭᱟ᱾ ᱟᱨ ᱛᱤᱱᱨᱮ ᱢᱚᱥᱮ ᱫᱚ ᱚᱱᱟ ᱠᱷᱟᱨᱯᱟᱭ ᱵᱚᱡ ᱠᱮᱫᱟ, ᱯᱟᱱᱟᱦᱤ ᱵᱚᱡ ᱠᱮᱫ ᱛᱟᱭᱟ, ᱟᱨ ᱤᱥᱥᱚᱨᱟᱜ ᱠᱟᱛᱷᱟ ᱞᱮᱠᱟ ᱚᱱᱟ ᱫᱚᱭ ᱵᱚᱡ ᱠᱮᱫᱟ, ᱟᱨ ᱚᱸᱰᱮᱭ ᱪᱟᱞᱟᱣᱱᱟ, ᱟᱨ ᱢᱤᱫᱴᱤᱡ ᱠᱟᱛᱷᱟᱭ ᱢᱮᱛᱟᱭ ᱠᱟᱱᱟ, "ᱮ ᱢᱚᱥᱮ, ᱫᱩ ᱟᱢ ᱫᱚ ᱪᱟᱞᱟᱜ ᱢᱮ ᱢᱤᱥᱨ ᱫᱤᱥᱚᱢ ᱛᱮ, ᱚᱠᱟ ᱠᱷᱚᱡ ᱟᱢᱮᱢ ᱫᱟᱹᱲ ᱠᱟᱜ᱾ ᱪᱮᱫᱟᱜ ᱛᱮ ᱚᱸᱰᱮ ᱫᱚ ᱤᱥᱨᱟᱭᱮᱞ ᱵᱚᱭᱦᱟ ᱢᱤᱥᱨᱟ ᱠᱚ ᱟᱭᱢᱟ ᱩᱛᱟᱹᱨ ᱜᱩᱞᱟᱢ ᱨᱮ ᱢᱮᱱᱟᱜ ᱠᱚᱣᱟ, ᱯᱷᱤᱨᱳᱱᱟᱜ ᱜᱩᱞᱟᱢ ᱨᱮ ᱢᱮᱱᱟᱜ ᱠᱚᱣᱟ, ᱩᱱᱠᱩ ᱪᱷᱟᱰᱟᱣ ᱟᱹᱜᱩ ᱠᱚᱢ᱾ ᱛᱚᱵᱮ ᱢᱚᱥᱮ ᱚᱸᱰᱮᱭ ᱢᱮᱱᱫᱟ, ᱤᱧ ᱫᱚ ᱵᱟᱹᱧ ᱫᱟᱲᱮᱭᱟᱜᱼᱟ, ᱤᱧ ᱫᱚ ᱢᱚᱡᱽ ᱛᱮ ᱵᱟᱹᱧ ᱨᱚᱲ ᱫᱟᱲᱮᱭᱟᱜᱼᱟ, ᱤᱧᱟᱹᱜ ᱠᱟᱛᱷᱟ ᱫᱚ ᱚᱸᱰᱮ ᱯᱷᱤᱨᱳᱱ ᱵᱟᱭ ᱟᱸᱡᱚᱢᱟ, ᱥᱮ ᱚᱸᱰᱮ ᱤᱥᱨᱟᱭᱮᱞ ᱵᱚᱭᱦᱟ ᱢᱤᱥᱨᱟ ᱠᱚᱦᱚᱸ ᱵᱟᱠᱚ ᱟᱸᱡᱚᱢᱟ, ᱤᱧ ᱨᱮ ᱵᱟᱠᱚ ᱯᱟᱹᱛᱭᱟᱹᱜᱼᱟ, ᱤᱧ ᱩᱱᱟᱹᱜ ᱵᱟᱰᱟᱭ ᱵᱟᱹᱱᱩᱜ ᱛᱤᱧᱟᱹ᱾ ᱛᱤᱦᱤᱧ ᱚᱸᱰᱮ ᱥᱮᱱ ᱠᱟᱛᱮ ᱤᱥᱥᱚᱨ ᱫᱚ ᱢᱚᱥᱮ ᱢᱤᱫᱴᱮᱡ ᱠᱟᱹᱢᱤᱭ ᱡᱤᱢᱟᱹᱣᱟᱭ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱟᱢᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱵᱷᱟᱵᱽᱱᱟ ᱪᱤᱱᱛᱟᱹ ᱠᱚ ᱛᱟᱞᱟᱨᱮ, ᱦᱩᱫᱤᱥ ᱠᱚ ᱛᱟᱞᱟᱨᱮ, ᱟᱭᱢᱟ ᱩᱛᱟᱹᱨ ᱨᱩᱣᱟᱹ ᱦᱟᱹᱥᱩ ᱠᱚ ᱛᱟᱞᱟᱨᱮ, ᱛᱟᱠᱞᱤᱯ ᱟᱨ ᱠᱚᱥᱴᱚ ᱠᱚ ᱛᱟᱞᱟᱨᱮ ᱤᱥᱥᱚᱨ ᱫᱚ ᱟᱢᱮ ᱦᱚᱦᱚᱣᱟᱢ ᱠᱟᱱᱟ᱾ ᱫᱷᱟᱹᱨᱛᱤ ᱨᱮᱭᱟᱜ ᱡᱟᱦᱟᱸ ᱛᱤᱱᱟᱹᱜ ᱢᱩᱥᱠᱤᱞ ᱟᱨ ᱛᱟᱠᱞᱤᱯ ᱠᱚᱛᱮᱢ ᱮᱥᱮᱫ ᱠᱟᱱ ᱨᱮᱦᱚᱸ, ᱤᱥᱥᱚᱨ ᱫᱚ ᱟᱢᱮ ᱦᱚᱦᱚᱣᱟᱢ ᱠᱟᱱᱟ ᱟᱨ ᱠᱟᱹᱢᱤ ᱡᱤᱢᱟᱹᱣᱟᱢ ᱠᱟᱱᱟ᱾ ᱫᱩ ᱪᱟᱞᱟᱜ ᱢᱮ, ᱚᱱᱟ ᱠᱟᱹᱢᱤ ᱢᱮ᱾ ᱟᱨ ᱥᱟᱹᱨᱤᱜᱮ ᱢᱚᱥᱮ ᱫᱚ ᱡᱟᱦᱟᱸ ᱞᱮᱠᱟ ᱠᱟᱛᱮ ᱪᱟᱞᱟᱣᱮᱱ ᱜᱮᱭᱟ ᱢᱤᱥᱨ ᱫᱤᱥᱚᱢ ᱛᱮ ᱟᱨ ᱤᱥᱥᱚᱨᱟᱜ ᱠᱟᱹᱢᱤ ᱠᱚᱭ ᱯᱩᱨᱟᱹᱣ ᱠᱮᱫᱟ᱾ ᱟᱨ ᱡᱚᱛᱚ ᱛᱤᱱᱟᱹᱜ ᱤᱥᱨᱟᱭᱮᱞ ᱠᱚᱠᱚ ᱛᱟᱦᱮᱸ ᱠᱟᱱᱟ, ᱢᱤᱥᱨ ᱫᱤᱥᱚᱢ ᱠᱷᱚᱱ ᱪᱷᱟᱰᱟᱣ ᱠᱟᱛᱮ ᱠᱟᱱᱟᱱ ᱫᱤᱥᱚᱢ ᱛᱮ ᱤᱫᱤ ᱥᱮᱴᱮᱨ ᱠᱮᱫ ᱠᱚᱣᱟ᱾ ᱤᱥᱥᱚᱨᱟᱜ ᱜᱚᱜ ᱠᱟᱛᱷᱟ ᱢᱮᱛᱟᱜ ᱢᱮ ᱯᱩᱨᱟᱹᱣ ᱠᱮᱫᱟ᱾ ᱤᱥᱥᱚᱨᱟᱜ ᱡᱤᱢᱟᱹ ᱠᱟᱛᱷᱟ ᱚᱠᱟᱭ ᱧᱟᱢ ᱞᱮᱫ, ᱚᱱᱟ ᱫᱚᱭ ᱯᱩᱨᱟᱹᱣ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱤᱥᱥᱚᱨᱟᱜ ᱜᱟᱞᱢᱟᱨᱟᱣ ᱥᱮ ᱤᱥᱥᱚᱨᱟᱜ ᱟᱲᱟᱝ ᱟᱢ ᱟᱸᱡᱚᱢ ᱥᱟᱱᱟᱭᱮᱫ ᱢᱮ ᱠᱷᱟᱡ, ᱤᱥᱥᱚᱨᱟᱜ ᱠᱟᱹᱢᱤ ᱠᱚ ᱟᱢᱟᱜ ᱡᱤᱭᱚᱱ ᱨᱮ ᱠᱟᱹᱴᱤᱡ ᱠᱟᱹᱴᱤᱡ ᱵᱟᱵᱚᱛ ᱨᱮ ᱟᱢ ᱦᱩᱫᱤᱥ ᱢᱮ᱾ ᱟᱢᱟᱜ ᱨᱚᱲ, ᱟᱢᱟᱜ ᱦᱩᱫᱤᱥ, ᱟᱢᱟᱜ ᱠᱚᱭ ᱡᱚᱝ, ᱟᱢᱟᱜ ᱤᱥᱥᱚᱨᱟᱜ ᱠᱟᱛᱷᱟ ᱯᱟᱲᱦᱟᱣ, ᱟᱸᱡᱚᱢ, ᱚᱱᱟ ᱫᱤᱥᱟᱹ ᱫᱚᱦᱚ, ᱚᱱᱟ ᱟᱹᱨᱤᱪᱟᱹᱞᱤ, ᱚᱱᱟ ᱠᱟᱹᱢᱤ ᱯᱩᱨᱟᱹᱣ, ᱚᱱᱟ ᱥᱮᱫ ᱞᱮᱠᱟᱛᱮ ᱛᱮᱦᱮᱧ ᱟᱢ ᱪᱤᱠᱟᱭ ᱢᱮ᱾ ᱡᱮᱢᱚᱱ ᱢᱚᱥᱮ ᱫᱚᱭ ᱯᱩᱨᱟᱹᱣ ᱠᱮᱫ ᱞᱮᱠᱟ, ᱚᱱᱠᱟ ᱛᱮᱦᱮᱧ ᱟᱢ ᱯᱩᱨᱟᱹᱣ ᱢᱮ᱾ ᱟᱢᱟᱜ ᱡᱤᱭᱚᱱ ᱨᱮ ᱡᱚᱛᱚᱣᱟᱜ ᱛᱮ ᱩᱱᱤᱭᱟᱜ ᱟᱲᱟᱝ ᱟᱢᱮᱢ ᱟᱸᱡᱚᱢ ᱫᱟᱲᱮᱭᱟᱜᱼᱟ ᱟᱨ ᱟᱢᱟᱜ ᱡᱤᱭᱚᱱ ᱨᱮᱭᱟᱜ ᱡᱚᱛᱚ ᱟᱸᱥ ᱠᱚ ᱯᱩᱨᱟᱹᱜ ᱛᱟᱢᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱜᱚᱲᱚ ᱟᱨᱮ ᱵᱷᱚᱨᱟᱢ ᱢᱟ, ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱡᱚᱛᱚ ᱟᱢ ᱵᱟᱰᱟᱭ ᱠᱟᱜᱼᱟ ᱤᱥᱥᱚᱨᱟᱜ ᱟᱲᱟᱝ ᱫᱚ ᱪᱮᱫ ᱞᱮᱠᱟᱛᱮᱢ ᱟᱸᱡᱚᱢ ᱫᱟᱲᱮᱭᱟᱜᱼᱟ ᱟᱨ ᱢᱚᱥᱮᱣᱟᱜ ᱡᱤᱭᱚᱱ ᱵᱟᱵᱚᱛ ᱨᱮ ᱥᱮ ᱚᱱᱟ ᱨᱮᱭᱟᱜ ᱡᱚᱛᱚ ᱠᱟᱛᱷᱟ ᱯᱩᱥᱴᱟᱹᱣ ᱛᱮ ᱞᱟᱹᱭᱱᱟ ᱟᱨ ᱢᱚᱡᱽ ᱛᱮᱢ ᱵᱟᱰᱟᱭ ᱠᱟᱜᱼᱟ᱾ ᱡᱩᱫᱤ ᱱᱚᱣᱟ ᱵᱷᱤᱰᱤᱭᱳ ᱢᱤᱫ ᱫᱚᱢ ᱧᱮᱞ ᱠᱟᱛᱮ ᱵᱟᱢ ᱵᱩᱡᱽ ᱞᱮᱫ ᱠᱷᱟᱡ, ᱟᱨᱦᱚᱸ ᱢᱤᱫ ᱫᱚᱢ ᱧᱮᱞ ᱢᱮ᱾ ᱵᱟᱰᱟᱭ ᱦᱚᱪᱚ ᱵᱚᱱᱟᱹᱧ, ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱨᱮ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱟᱯᱮ ᱡᱚᱲᱟᱣ ᱠᱟᱛᱮ, ᱨᱮᱡᱤᱥᱴᱨᱮᱥᱚᱱ ᱠᱟᱛᱮ ᱟᱯᱮᱭᱟᱜ ᱱᱮᱦᱚᱨ ᱯᱮ ᱫᱚᱦᱚ ᱟᱠᱟᱫᱼᱟ᱾ ᱟᱯᱮ ᱞᱟᱹᱜᱤᱫ ᱵᱟᱰᱟᱭ ᱦᱚᱪᱚ ᱨᱮᱭᱟᱜ ᱠᱟᱛᱷᱟ ᱫᱚ ᱱᱚᱣᱟ ᱜᱮ, ᱟᱯᱮ ᱞᱟᱹᱜᱤᱫ ᱫᱤᱱᱟᱹᱢ ᱫᱤᱱ 24 ᱜᱷᱚᱱᱴᱟ ᱱᱚᱣᱟ ᱠᱚᱭᱡᱚᱝ ᱴᱤᱢ ᱠᱷᱚᱡ ᱠᱚᱭᱡᱚᱝ ᱫᱟᱞᱮ᱾ ᱟᱨ ᱤᱥᱥᱚᱨ ᱫᱚ ᱡᱮᱢᱚᱱ ᱟᱯᱮ ᱜᱚᱲᱚ ᱟᱨᱮ ᱵᱷᱚᱨ ᱯᱮ ᱢᱟ᱾ ᱟᱨ ᱱᱚᱣᱟ ᱴᱤᱢ ᱨᱮᱯᱮ ᱡᱚᱲᱟᱣ ᱟᱠᱟᱱ, ᱟᱯᱮᱭᱟᱜ ᱱᱮᱦᱚᱨ ᱠᱚᱯᱮ ᱫᱚᱦᱚ ᱟᱠᱟᱫ, ᱜᱷᱟᱨᱚᱸᱡᱽ ᱨᱮᱭᱟᱜ ᱱᱮᱦᱚᱨ, ᱜᱤᱫᱟᱹᱨ ᱯᱤᱫᱟᱹᱨ ᱠᱚ ᱨᱮᱭᱟᱜ ᱱᱮᱦᱚᱨ, ᱚᱞᱚᱜ ᱯᱟᱲᱦᱟᱜ ᱵᱟᱵᱚᱛ ᱨᱮ ᱱᱮᱦᱚᱨ, ᱢᱚᱡᱽ ᱛᱮ ᱠᱟᱹᱢᱤ ᱠᱚ ᱪᱟᱞᱟᱜ, ᱚᱱᱟ ᱵᱟᱵᱚᱛ ᱨᱮ ᱱᱮᱦᱚᱨ᱾ ᱨᱟᱹᱥᱠᱟᱹ ᱛᱮᱯᱮ ᱛᱟᱦᱮᱸ ᱫᱟᱲᱮᱭᱟᱜ, ᱴᱮᱱᱥᱚᱱ ᱟᱨ ᱵᱷᱟᱵᱽᱱᱟ, ᱨᱩᱣᱟᱹ ᱦᱟᱹᱥᱩ ᱠᱚ ᱜᱷᱟᱨᱚᱸᱡᱽ ᱨᱮ ᱪᱟᱵᱟᱜ, ᱚᱱᱟ ᱠᱚ ᱨᱮᱭᱟᱜ ᱱᱮᱦᱚᱨ ᱯᱮ ᱫᱚᱦᱚ ᱠᱟᱜᱼᱟ᱾ ᱟᱯᱮ ᱡᱚᱛᱚ ᱠᱚ ᱟᱹᱰᱤ ᱟᱹᱰᱤ ᱥᱟᱨᱦᱟᱣ᱾ ᱤᱥᱥᱚᱨ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱡᱩᱫᱤ ᱯᱟᱹᱦᱤᱞ ᱫᱚᱢ ᱛᱮᱦᱮᱧᱮᱢ ᱧᱮᱞ ᱫᱟ, ᱛᱚᱵᱮ ᱟᱨᱦᱚᱸ ᱵᱷᱤᱰᱤᱭᱳ ᱠᱚ ᱥᱮ ᱤᱥᱥᱚᱨᱟᱜ ᱠᱟᱛᱷᱟ ᱠᱚ ᱵᱟᱰᱟᱭ ᱥᱟᱱᱟᱭᱮᱫ ᱢᱮ ᱠᱷᱟᱱ, ᱢᱟ ᱟᱢ ᱦᱚᱸ ᱱᱚᱣᱟ ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ ᱟᱨ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ, ᱡᱮᱢᱚᱱ ᱵᱷᱤᱰᱤᱭᱳ ᱟᱢ ᱦᱚᱸᱢ ᱧᱟᱢ᱾ ᱟᱨ ᱱᱚᱣᱟ ᱫᱚᱧ ᱵᱟᱰᱟᱭ ᱦᱚᱪᱚ ᱵᱚᱱᱟ, ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱱᱚᱰᱮ ᱫᱚ 24 ᱜᱷᱚᱱᱴᱟ ᱠᱚᱭᱡᱚᱝ ᱦᱩᱭᱩᱜ ᱠᱟᱱᱟ᱾ ᱟᱢ ᱦᱚᱸ ᱟᱢᱟᱜ ᱜᱷᱟᱨᱚᱸᱡᱽ ᱨᱮ ᱡᱟᱦᱟᱱᱟᱜ ᱛᱟᱠᱞᱤᱯ, ᱠᱚᱥᱴᱚ, ᱢᱩᱥᱠᱤᱞᱟᱜ ᱠᱚ ᱢᱮᱱᱟᱜ ᱠᱷᱟᱡ, ᱧᱮᱞᱚᱜ ᱠᱟᱱ ᱱᱚᱢᱵᱚᱨ ᱨᱮ ᱥᱚᱢᱯᱚᱨᱠ ᱠᱟᱛᱮ ᱟᱢ ᱦᱚᱸ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ 24 ᱜᱷᱚᱱᱴᱟ ᱨᱮᱭᱟᱜ ᱠᱚᱭᱡᱚᱝ ᱨᱮ ᱟᱢᱟᱜ ᱱᱮᱦᱚᱨ ᱠᱚᱞᱮ ᱥᱮᱞᱮᱫᱟ᱾ ᱟᱫᱚ ᱯᱷᱳᱱ ᱠᱟᱛᱮ ᱵᱟᱰᱟᱭ ᱡᱚᱝ ᱢᱮ ᱪᱮᱫ ᱞᱮᱠᱟ ᱥᱮᱞᱮᱫᱚᱜ ᱦᱩᱭᱩᱜᱼᱟ᱾ ᱠᱷᱟᱨᱥᱟᱞᱟ ᱢᱚᱱ ᱛᱮ ᱡᱩᱫᱤ ᱛᱮᱦᱮᱧ ᱤᱥᱥᱚᱨ ᱴᱷᱮᱱ ᱮᱢ ᱦᱮᱡ ᱞᱮᱱ ᱠᱷᱟᱡ, ᱟᱢᱟᱜ ᱢᱩᱥᱠᱤᱞ ᱠᱚᱭ ᱪᱟᱵᱟᱭ ᱞᱟᱹᱜᱤᱫ᱾ ᱟᱹᱰᱤ ᱢᱩᱥᱠᱤᱞᱟᱜ ᱨᱮ, ᱟᱹᱰᱤ ᱛᱟᱠᱞᱤᱯ ᱨᱮ ᱢᱮᱱᱟᱢᱟ, ᱟᱹᱰᱤ ᱪᱤᱱᱛᱟᱹ ᱨᱮ ᱢᱮᱱᱟᱢᱟ, ᱚᱠᱟ ᱥᱚᱢᱚᱭ ᱪᱚ ᱰᱤᱯᱨᱮᱥᱚᱱ ᱨᱮᱢ ᱦᱮᱡ ᱯᱟᱲᱟᱜ ᱠᱟᱱᱟ, ᱮᱥᱮᱫᱚᱜ ᱠᱟᱱᱟᱢ, ᱟᱨ ᱚᱱᱟ ᱱᱚᱝᱠᱟᱢ ᱦᱩᱫᱤᱥ ᱫᱟ, ᱱᱚᱣᱟ ᱪᱤᱱᱛᱟᱹ ᱫᱚ ᱤᱧᱟᱹᱜ ᱡᱤᱭᱚᱱ ᱠᱷᱚᱡ ᱛᱤᱥ ᱜᱮ ᱵᱟᱝ ᱪᱟᱵᱟᱜᱼᱟ᱾ ᱚᱱᱟ ᱤᱭᱟᱹᱛᱮ ᱛᱮᱦᱮᱧ ᱤᱥᱥᱚᱨ ᱟᱢᱮ ᱦᱚᱦᱚᱣᱟᱢ ᱠᱟᱱᱟ᱾ ᱟᱹᱛ ᱟᱨ ᱚᱠᱛᱮ ᱫᱚ ᱟᱹᱰᱤ ᱠᱚᱢ ᱜᱮ ᱢᱮᱱᱟᱜᱼᱟ᱾ ᱱᱚᱣᱟ ᱥᱚᱢᱚᱭ ᱟᱹᱣᱲᱤᱭᱟᱜ ᱛᱮ ᱟᱞᱚᱢ ᱪᱟᱞᱟᱣ ᱜᱤᱰᱤ ᱦᱚᱪᱚᱭᱟ᱾ ᱤᱥᱥᱚᱨ ᱴᱷᱮᱱ ᱟᱢ ᱪᱚᱲᱟᱜ ᱢᱮ, ᱟᱨ ᱤᱥᱥᱚᱨᱟᱜ ᱠᱟᱛᱷᱟ ᱠᱚ ᱛᱮᱦᱮᱧ ᱟᱢ ᱨᱮ ᱦᱩᱭ ᱞᱮᱱ ᱠᱷᱟᱡ, ᱟᱢᱟᱜ ᱡᱚᱛᱚ ᱰᱤᱯᱨᱮᱥᱚᱱ ᱠᱚᱭ ᱪᱟᱵᱟᱭ ᱛᱟᱢᱟ, ᱵᱷᱟᱵᱽᱱᱟ ᱪᱤᱱᱛᱟᱹ ᱠᱚᱭ ᱪᱟᱵᱟᱭ ᱛᱟᱢᱟ᱾ ᱞᱟᱜᱟᱛᱟᱨ ᱡᱚᱲᱟᱣ ᱟᱠᱟᱱ ᱛᱟᱦᱮᱱ ᱢᱮ ᱤᱥᱥᱚᱨᱟᱜ ᱠᱟᱛᱷᱟ ᱨᱮ ᱟᱨ ᱠᱚᱭ ᱡᱚᱝ ᱨᱮ᱾ ᱤᱥᱥᱚᱨ ᱫᱚ ᱟᱢᱮ ᱚᱣᱟᱨ ᱢᱮ ᱞᱟᱹᱜᱤᱫ, ᱟᱢᱮ ᱵᱟᱧᱪᱟᱣ ᱢᱮ ᱞᱟᱹᱜᱤᱫ᱾ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱜᱚᱲᱚ ᱟᱨᱮ ᱵᱷᱚᱨ ᱯᱮ ᱢᱟ᱾